ᱥᱟᱹᱜᱩᱱ ᱥᱮᱛᱟᱜ ᱥᱟᱶᱛᱮ ᱥᱟᱱᱟᱢ ᱠᱚᱜᱮ ᱡᱚᱦᱟᱨ ᱜᱮ᱾ ᱛᱮᱦᱮᱧ ᱤᱧᱟᱹᱜ ᱟᱨᱦᱚᱸ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱢᱟᱦᱫᱮᱨ ᱦᱤᱞᱳᱜ ᱢᱟ ᱵᱟᱦᱟ, ᱦᱚᱞᱟ ᱟᱜ ᱨᱟᱲᱟ, ᱟᱨ ᱛᱮᱦᱮᱧ ᱫᱚ ᱦᱟᱹᱠᱩ ᱜᱚᱡ ᱦᱩᱭᱩᱜᱼᱟ ᱟᱹᱛᱩ ᱵᱟᱦᱟᱨ ᱨᱮ᱾ ᱟᱫᱚ ᱵᱚᱱ ᱧᱮᱞ ᱠᱚᱣᱟ ᱛᱤᱱᱟᱹᱜ ᱪᱮᱫ ᱞᱮᱠᱟ ᱞᱮ ᱯᱟᱲᱟᱣᱮᱫ ᱠᱚᱣᱟ, ᱦᱟᱹᱠᱩ ᱛᱤᱱᱟᱹᱜ ᱢᱮᱱᱟᱜ ᱠᱚᱣᱟ ᱪᱮ ᱫᱟᱜ ᱨᱮᱠᱚ ᱵᱚᱨᱟᱢ ᱪᱟᱵᱟᱭᱮᱱᱟ ᱮᱯᱮᱱ, ᱚᱱᱟᱜᱮ ᱧᱮᱞ ᱵᱟᱹᱠᱤ ᱢᱮᱱᱟᱜᱼᱟ᱾ ᱱᱤᱛ ᱫᱚ ᱡᱟᱞᱟᱢ ᱠᱚ ᱢᱟᱲᱟᱝ ᱵᱚ ᱡᱩᱛᱨᱟᱹ ᱵᱟᱲᱟ ᱧᱚᱜᱟ᱾ ᱟᱫᱚ ᱡᱟᱹᱯᱩᱫ ᱫᱤᱱ ᱠᱷᱚᱱ ᱚᱱᱠᱟ ᱫᱚᱦᱚ ᱜᱤᱰᱤᱭᱟ ᱠᱟᱱᱟ ᱛᱚ, ᱯᱟᱥᱮ ᱪᱮᱫ ᱠᱚ ᱪᱤᱠᱟᱹ ᱠᱚᱜᱼᱟ᱾ ᱟᱫᱚ ᱚᱱᱟ ᱠᱚ ᱨᱤᱯᱮᱭᱟᱨᱤᱝ ᱵᱟᱲᱟ ᱠᱟᱛᱮᱫ ᱵᱚ ᱪᱟᱞᱟᱜᱼᱟ᱾ ᱛᱚᱵᱮ ᱫᱮᱞᱟ ᱵᱚ᱾ ᱱᱤᱛᱚᱜ ᱫᱚ ᱡᱟᱞᱟᱢ ᱵᱮᱱᱟᱣ ᱠᱚ ᱨᱮᱰᱤ ᱦᱩᱭᱱᱟ ᱟᱨ ᱨᱤᱯᱮᱭᱟᱨᱤᱝ ᱵᱟᱲᱟᱭᱮᱫ ᱛᱟᱦᱮᱱ ᱤᱧ᱾ ᱟᱫᱚ ᱚᱱᱟ ᱠᱚᱫᱚ ᱵᱟᱹᱧ ᱨᱮᱠᱚᱨᱰᱤᱝ ᱫᱟᱲᱮᱭᱟᱫᱟ᱾ ᱟᱫᱚ ᱤᱧ ᱱᱤᱡᱮᱧ ᱠᱟᱹᱢᱤ ᱠᱟᱱ ᱛᱟᱦᱮᱱ ᱥᱮ᱾ ᱛᱚᱵᱮ ᱵᱚ ᱧᱮᱞ ᱫᱟᱲᱮᱭᱟᱜ ᱠᱟᱱᱟ ᱯᱟᱞᱮᱫ, ᱱᱚᱜᱼᱚᱭ ᱢᱤᱫᱴᱟᱝ ᱡᱟᱞᱟᱢ, ᱱᱚᱣᱟ ᱫᱚ ᱦᱩᱰᱤᱧ ᱡᱟᱞᱟᱢ ᱠᱟᱱᱟ, ᱢᱚᱬᱮ ᱢᱚᱠᱟ ᱡᱟᱞᱟᱢ᱾ ᱟᱨ ᱢᱤᱫᱴᱟᱝ ᱠᱚᱲᱟ ᱵᱟᱠᱷᱨᱟ ᱱᱚᱣᱟ ᱫᱚᱧ ᱵᱮᱱᱟᱣ ᱜᱚᱫ ᱠᱮᱜᱼᱟ ᱱᱤᱛᱚᱜ ᱜᱮ ᱥᱟᱸᱜᱮ ᱥᱟᱝ᱾ ᱟᱨ ᱤᱧᱟᱹᱜ ᱫᱚ ᱱᱚᱜᱼᱚᱭ ᱢᱮᱱᱟᱜᱼᱟ ᱫᱤᱱ ᱠᱟᱞᱚᱢᱟᱜ ᱛᱩᱨᱩᱭ ᱢᱚᱠᱟ ᱠᱟᱹᱴᱷᱤ ᱠᱟᱱᱟ᱾ ᱟᱹᱰᱤ ᱢᱚᱴᱟ ᱢᱚᱴᱟ ᱠᱟᱹᱴᱷᱤᱧ ᱵᱮᱱᱟᱣ ᱟᱠᱟᱫᱼᱟ ᱤᱧ ᱫᱚ᱾ ᱫᱤᱱ ᱠᱟᱞᱚᱢ ᱜᱟᱰᱟ ᱠᱚᱨᱮ ᱱᱚᱣᱟ ᱛᱮ ᱜᱚᱡ ᱦᱩᱭᱮᱱᱟ, ᱟᱫᱚ ᱱᱤᱭᱟᱹ ᱫᱷᱟᱣ ᱱᱚᱣᱟ ᱛᱮ ᱜᱚᱡ ᱦᱩᱭᱩᱜᱼᱟ᱾ ᱠᱷᱟᱹᱞᱤ ᱛᱩᱛᱩᱞ ᱰᱟᱝ ᱛᱮᱫ ᱵᱚᱫᱚᱞ ᱦᱩᱭᱮᱱᱟ, ᱱᱟᱣᱟᱱᱟᱜ ᱞᱟᱜᱟᱣ ᱮᱱᱟ᱾ ᱱᱤᱛᱚᱜ ᱫᱚ ᱚᱰᱚᱠ ᱦᱩᱭᱮᱱᱟ ᱦᱟᱹᱠᱩ ᱜᱚᱡ ᱯᱩᱠᱷᱨᱤ ᱛᱮ, ᱟᱨ ᱱᱚᱜᱼᱚ ᱱᱚᱝᱠᱟ ᱡᱟᱞ ᱠᱟᱹᱴᱷᱤ ᱠᱚᱧ ᱜᱚᱜ ᱟᱠᱟᱫᱼᱟ᱾ ᱠᱩᱪᱩ ᱠᱚ ᱟᱨ ᱡᱟᱞᱟᱢ ᱠᱚ, ᱚᱱᱮ ᱦᱚᱲ ᱠᱚ ᱩᱱᱠᱩ ᱠᱤᱪᱷᱤ ᱜᱟᱱ ᱠᱚ ᱦᱮᱡ ᱵᱟᱲᱟᱭᱮᱱᱟ᱾ ᱚᱱᱮ ᱡᱟᱞᱟᱢ ᱠᱚ ᱧᱮᱞ ᱵᱟᱲᱟᱜ ᱠᱟᱱ ᱜᱮᱭᱟ, ᱥᱟᱺᱜᱤᱧ ᱧᱚᱜ ᱜᱮᱭᱟ ᱛᱚ᱾ ᱠᱷᱟᱹᱞᱤ ᱜᱮ ᱱᱚᱰᱮ ᱦᱟᱹᱠᱩ ᱵᱟᱹᱱᱩᱜ ᱠᱚᱣᱟ, ᱵᱟᱠᱚ ᱯᱟᱲᱟᱣ ᱞᱮᱱᱟ᱾ ᱟᱨ ᱡᱚᱛᱚ ᱦᱟᱹᱠᱩ ᱠᱚ ᱵᱚᱨᱟᱢ ᱪᱟᱵᱟᱭᱮᱱᱟ᱾ ᱵᱮᱠᱟᱨ᱾ ᱵᱷᱤᱛᱟᱹᱨ ᱨᱮᱭᱟᱜ ᱫᱚ, ᱱᱚᱣᱟ ᱵᱷᱤᱛᱟᱹᱨ ᱨᱮᱭᱟᱜ ᱫᱚ᱾ ᱚᱱᱟ ᱫᱚ ᱤᱭᱟᱹ ᱫᱟᱜ ᱯᱟᱭᱤᱯ ᱞᱟᱜᱟᱣ ᱢᱮ ᱟᱨ ᱪᱟᱹᱞᱩᱣᱟᱜ ᱢᱮ᱾ ᱦᱮᱸ, ᱦᱟᱱᱮ ᱡᱚᱨᱚᱜ ᱠᱟᱱ ᱫᱚ᱾ ᱱᱩᱭ ᱠᱷᱟᱹᱰᱟᱹᱭᱟ? ᱛᱤᱱᱟᱹᱜ ᱛᱟᱹᱵᱤᱱᱟ ᱠᱚ? ᱛᱤᱱᱟᱹᱜ ᱛᱟᱹᱵᱤᱱᱟ ᱠᱚ? ᱱᱩᱠᱩ ᱡᱚᱛᱚ? ᱦᱳᱭ᱾ ᱱᱩᱠᱩ ᱠᱚ? ᱦᱳᱭ, ᱱᱩᱠᱩ ᱡᱚᱛᱚ᱾ ᱠᱚᱭ ᱞᱟᱵᱚ᱾ ᱠᱚᱭ ᱞᱟᱵᱚ᱾ ᱦᱟᱱᱮ ᱟᱫᱚ ᱚᱱᱮ ᱫᱚ ᱞᱟᱡ᱾ ᱛᱟᱦᱮᱸ ᱪᱚ ᱱᱩᱭ ᱤᱫᱤ ᱪᱚ ᱱᱩᱭ᱾ ᱡᱚᱛᱚ ᱢᱤᱫ ᱨᱤᱱ ᱪᱮ ᱵᱷᱤᱱᱟᱹ ᱵᱷᱤᱱᱟᱹ? ᱢᱤᱫ ᱦᱚᱲ ᱨᱤᱱ᱾ ᱡᱚᱛᱚ᱾ ᱚᱱᱟ ᱥᱤᱥᱴᱮᱢ ᱫᱚ ᱵᱟᱝᱟ᱾ ᱟᱢ ᱪᱟᱞᱟᱜ ᱢᱮ᱾ ᱟᱹᱜᱩ ᱠᱚ ᱠᱷᱟᱱᱮᱢ ᱟᱹᱜᱩ ᱠᱚᱢ ᱵᱟᱝ᱾ ᱱᱤᱛᱚᱜ ᱫᱚ ᱦᱟᱹᱠᱩ ᱠᱚ ᱦᱟᱹᱴᱤᱧ ᱵᱟᱲᱟ ᱠᱟᱛᱮᱫ ᱨᱩᱣᱟᱹᱲ ᱦᱩᱭᱩᱜ ᱠᱟᱱᱟ ᱚᱲᱟᱜ ᱛᱮ᱾ ᱟᱨ ᱟᱹᱰᱤ ᱟᱪᱪᱷᱟ ᱟᱪᱪᱷᱟ ᱞᱮ ᱯᱟᱲᱟᱣ ᱞᱮᱫ ᱠᱚᱣᱟ᱾ ᱪᱮᱫ ᱟᱨᱤᱧ ᱧᱮᱞ ᱦᱚᱪᱚ ᱯᱮᱭᱟ, ᱞᱟᱡᱟᱣ ᱯᱟᱲᱟ ᱠᱟᱛᱷᱟ᱾ ᱢᱟ ᱛᱚᱵᱮ ᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱵᱚ ᱢᱩᱪᱟᱹᱫᱟ᱾ ᱟᱨ ᱚᱠᱚᱭ ᱠᱚ ᱡᱩᱫᱤ ᱱᱤᱛ ᱫᱷᱟᱹᱵᱤᱡ ᱛᱮ ᱤᱧᱟᱹᱜ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱛᱚᱵᱮ ᱥᱟᱵᱥᱠᱨᱟᱭᱤᱵ ᱠᱟᱛᱮ ᱫᱚᱦᱚᱭ ᱢᱟ ᱟᱨ ᱵᱮᱞ ᱟᱭᱠᱚᱱ ᱚᱞ ᱨᱮ ᱫᱟᱵᱟᱣ ᱛᱚᱨᱟ ᱠᱟᱜ ᱯᱮ᱾ ᱟᱨ ᱚᱠᱚᱭ ᱡᱩᱫᱤ ᱯᱷᱮᱥᱵᱩᱠ ᱨᱮᱯᱮ ᱧᱮᱞᱮᱜᱼᱟ, ᱛᱚᱵᱮ ᱯᱷᱮᱥᱵᱩᱠ ᱨᱮᱦᱚᱸ ᱱᱤᱦᱟᱹᱛ ᱵᱚ ᱯᱷᱚᱞᱳ ᱧᱚᱜᱤᱧ ᱢᱟ ᱟᱨ ᱞᱟᱭᱤᱠ ᱠᱚᱢᱮᱱᱴ ᱫᱚ ᱱᱤᱦᱟᱹᱛ ᱜᱮ ᱮᱢ ᱢᱟ ᱚᱸᱰᱮ ᱦᱚᱸ᱾ ᱢᱟ ᱛᱚᱵᱮ ᱠᱷᱟᱱ ᱡᱚᱦᱟᱨ ᱜᱮ᱾